ᱥᱟᱱᱟᱢ ᱠᱚ ᱡᱚᱦᱟᱨ᱾ ᱟᱵᱚ ᱫᱤᱥᱚᱢ ᱤᱭᱩᱴᱩᱵᱽ ᱪᱮᱱᱮᱞ ᱨᱮ ᱛᱤᱦᱤᱧ ᱡᱟᱦᱟᱸ ᱫᱚ ᱡᱟᱭᱜᱟ ᱡᱟᱭᱜᱟ ᱨᱮ ᱧᱮᱞ ᱠᱟᱱᱟ, ᱟᱵᱚᱨᱮᱱ ᱡᱟᱦᱟᱸ ᱜᱚᱜᱚ ᱦᱚᱲ ᱢᱮᱱᱟᱜ ᱠᱚ, ᱜᱚᱜᱚ ᱡᱟᱱᱟᱢ ᱠᱩᱲᱤ ᱜᱤᱫᱽᱨᱟᱹ, ᱟᱫᱚ ᱱᱩᱠᱩ ᱠᱩᱲᱤ ᱜᱤᱫᱽᱨᱟᱹ ᱟᱵᱚᱣᱟᱜ ᱥᱚᱢᱟᱡᱽ ᱨᱮ ᱱᱚᱝᱠᱟ ᱧᱮᱞ ᱟᱠᱟᱱᱟ ᱡᱮ ᱟᱹᱰᱤᱜᱟᱱ ᱡᱟᱭᱜᱟ ᱨᱮ ᱠᱚ ᱢᱮᱱᱟ ᱡᱮ ᱟᱵᱚᱨᱮᱱ ᱜᱚᱜᱚ ᱦᱚᱲ ᱫᱚ ᱪᱟᱦᱮ ᱢᱟᱹᱡᱷᱤ ᱛᱷᱟᱱ ᱠᱟᱱ ᱭᱟ ᱢᱟᱹᱡᱷᱤ ᱜᱟᱲ ᱠᱟᱱ ᱟᱨ ᱵᱟᱝᱠᱷᱟᱱ ᱫᱚ ᱡᱟᱦᱮᱨ ᱜᱟᱲ ᱠᱟᱱ, ᱱᱚᱰᱮ ᱫᱚ ᱵᱚᱞᱚᱜ ᱨᱮᱱᱟᱜ ᱫᱚ ᱚᱫᱷᱤᱠᱟᱨ ᱵᱟᱹᱱᱩᱜᱼᱟ ᱟᱨ ᱩᱪᱤᱛ ᱦᱚᱸ ᱵᱟᱹᱱᱩᱜᱼᱟ᱾ ᱱᱚᱣᱟ ᱡᱤᱱᱤᱥ ᱱᱚᱝᱠᱟ ᱠᱚ ᱢᱮᱱᱟ᱾ ᱟᱫᱚ ᱟᱹᱰᱤ ᱫᱩᱠ ᱥᱟᱞᱟᱜ ᱛᱮ ᱛᱤᱦᱤᱧ ᱱᱚᱣᱟ ᱜᱟᱞᱢᱟᱨᱟᱣ ᱦᱩᱭᱩᱜ ᱠᱟᱱᱟ᱾ ᱟᱨ ᱜᱟᱞᱢᱟᱨᱟᱣ ᱫᱚ ᱩᱪᱤᱛ ᱟᱨ ᱩᱪᱤᱛᱤᱭᱚ ᱦᱚᱸᱧ ᱞᱟᱹᱭᱮᱫ ᱠᱟᱱᱟ ᱟᱵᱚᱣᱟᱜ ᱱᱚᱣᱟ ᱥᱚᱢᱟᱡᱽ ᱨᱮ᱾ ᱡᱮᱞᱮᱠᱟ ᱱᱚᱣᱟ ᱫᱷᱟᱹᱨᱛᱤ ᱡᱟᱠᱟᱛ ᱨᱮᱱ ᱟᱹᱰᱤ ᱜᱟᱱ ᱦᱚᱲ ᱱᱚᱝᱠᱟ ᱦᱚᱸ ᱢᱮᱱᱟᱜ ᱠᱚᱣᱟ, ᱥᱟᱱᱟᱢ ᱯᱩᱨᱟᱹᱯᱩᱨᱤ ᱫᱚ ᱵᱟᱹᱧ ᱢᱮᱱᱮᱫ ᱠᱟᱱᱟ, ᱡᱟᱦᱟᱸ ᱵᱤᱪᱟᱹᱨ ᱧᱮᱞ ᱠᱟᱱᱟ, ᱟᱨ ᱱᱚᱣᱟ ᱵᱤᱪᱟᱹᱨ ᱫᱚ 100 ᱦᱚᱲ ᱛᱟᱞᱟᱨᱮ ᱡᱟᱦᱟᱸ ᱫᱚ 60% ᱜᱟᱱ ᱦᱚᱲ ᱱᱚᱝᱠᱟ ᱵᱤᱪᱟᱹᱨ ᱧᱮᱞ ᱠᱟᱱ ᱛᱟᱠᱚᱣᱟ ᱡᱮ ᱜᱚᱜᱚ ᱦᱚᱲ ᱫᱚ ᱡᱟᱦᱮᱨ ᱛᱷᱟᱱ ᱵᱟᱵᱚᱱ ᱵᱚᱞᱚ ᱦᱚᱪᱚ ᱠᱚᱣᱟ, ᱢᱟᱹᱡᱷᱤ ᱛᱷᱟᱱ ᱵᱟᱵᱚᱱ ᱵᱚᱞᱚ ᱦᱚᱪᱚ ᱠᱚᱣᱟ, ᱜᱚᱜᱚ ᱦᱚᱲ ᱵᱚᱞᱚᱜ ᱫᱚ ᱱᱤᱦᱟᱹᱛ ᱢᱟᱱᱟ ᱜᱮᱭᱟ, ᱱᱚᱣᱟ ᱫᱚ ᱵᱟᱭ ᱵᱮᱥᱚᱜᱼᱟ᱾ ᱚᱠᱟᱨᱮ ᱥᱮᱸᱜᱮᱞ ᱫᱟᱜ ᱠᱚᱭ ᱡᱟᱹᱲᱤᱭᱟ ᱛᱚ, ᱚᱠᱟᱨᱮ ᱟᱨᱟᱜ ᱥᱟᱫᱚᱢᱮ ᱠᱟᱢᱥᱟᱜᱼᱟ ᱛᱚ, ᱚᱠᱟᱨᱮ ᱟᱵᱚ ᱟᱹᱛᱩ ᱵᱟᱹᱲᱤᱡᱚᱜᱼᱟ ᱛᱚ, ᱪᱮᱫ ᱪᱤᱠᱟᱹᱜᱼᱟ? ᱱᱚᱜᱼᱚ ᱱᱚᱝᱠᱟ ᱟᱵᱚᱣᱟᱜ ᱥᱚᱢᱟᱡᱽ ᱨᱮᱱ ᱵᱤᱪᱟᱹᱨᱤᱭᱟᱹ ᱦᱚᱲ ᱢᱮᱱᱟᱜ ᱠᱚᱣᱟ᱾ ᱟᱫᱚ ᱟᱵᱚᱨᱮᱱ ᱜᱚᱜᱚ ᱦᱚᱲ ᱛᱤᱦᱤᱧ ᱡᱩᱫᱤ ᱡᱟᱦᱮᱨ ᱛᱷᱟᱱ ᱵᱟᱵᱚᱱ ᱵᱚᱞᱚ ᱦᱚᱪᱚ ᱟᱠᱚᱣᱟ, ᱛᱚ ᱪᱮᱫ ᱱᱚᱣᱟ ᱢᱚᱡᱽ ᱵᱤᱪᱟᱹᱨ ᱠᱟᱱᱟ? ᱟᱵᱚᱨᱮᱱ ᱜᱚᱜᱚ ᱦᱚᱲ ᱛᱤᱦᱤᱧ ᱢᱟᱹᱡᱷᱤ ᱛᱷᱟᱱ ᱥᱮ ᱢᱟᱹᱡᱷᱤ ᱜᱟᱲ ᱵᱟᱵᱚᱱ ᱵᱚᱞᱚ ᱦᱚᱪᱚ ᱟᱠᱚᱣᱟ, ᱛᱚ ᱪᱮᱫ ᱱᱚᱣᱟ ᱢᱚᱡᱽ ᱵᱤᱪᱟᱹᱨ ᱠᱟᱱᱟ? ᱟᱵᱚᱨᱮᱱ ᱜᱚᱜᱚ ᱦᱚᱲ ᱟᱵᱚᱣᱟᱜ ᱫᱷᱚᱨᱚᱢ ᱛᱷᱟᱱ ᱨᱮ ᱵᱟᱠᱚ ᱵᱚᱸᱜᱟ ᱧᱟᱢᱟ, ᱪᱮᱫ ᱱᱚᱣᱟ ᱢᱚᱡᱽ ᱵᱤᱪᱟᱹᱨ ᱠᱟᱱᱟ? ᱟᱵᱚᱨᱮᱱ ᱜᱚᱜᱚ ᱦᱚᱲ ᱟᱭᱟᱜ ᱫᱷᱚᱨᱚᱢ ᱛᱷᱟᱱ, ᱟᱡᱨᱮᱱ ᱵᱚᱸᱜᱟ ᱵᱩᱨᱩ ᱫᱮᱵᱟ ᱥᱮᱵᱟ ᱥᱟᱱᱟᱭᱮᱫᱮ ᱠᱟᱱᱟ, ᱚᱸᱰᱮ ᱦᱚᱸ ᱡᱩᱫᱤ ᱵᱟᱭ ᱫᱮᱵᱟ ᱥᱮᱵᱟ ᱧᱟᱢᱟ, ᱛᱚ ᱪᱮᱫ ᱱᱚᱣᱟ ᱵᱷᱟᱜᱮ ᱵᱤᱪᱟᱹᱨ ᱠᱟᱱᱟ? ᱡᱟᱦᱟᱸ ᱜᱮ ᱱᱩᱠᱩ ᱡᱟᱦᱟᱸᱭ ᱠᱚ ᱢᱮᱱᱮᱫ ᱠᱟᱱ ᱡᱮ ᱟᱵᱚᱣᱟᱜ ᱥᱚᱢᱟᱡᱽ ᱨᱮ, ᱟᱵᱚᱣᱟᱜ ᱫᱷᱚᱨᱚᱢ ᱜᱟᱲ, ᱟᱵᱚᱣᱟᱜ ᱫᱷᱚᱨᱚᱢ ᱛᱷᱟᱱ ᱨᱮ ᱜᱚᱜᱚ ᱦᱚᱲ ᱫᱚ ᱵᱚᱞᱚᱜ ᱫᱚ ᱵᱟᱝ ᱞᱟᱹᱠᱛᱤ ᱠᱟᱱᱟ᱾ ᱱᱚᱣᱟ ᱢᱟᱛᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱨ ᱱᱚᱣᱟ ᱫᱚ ᱵᱤᱪᱟᱹᱨᱚᱜ ᱦᱚᱸ ᱞᱟᱹᱠᱛᱤ ᱠᱟᱱᱟ ᱥᱟᱱᱟᱢ ᱦᱚᱲ, ᱡᱮ ᱱᱩᱱᱟᱹᱜ ᱠᱚᱢᱡᱳᱨ ᱦᱩᱫᱤᱥ ᱟᱨ ᱱᱩᱱᱟᱹᱜ ᱜᱚᱞᱚᱛ ᱦᱩᱫᱤᱥ ᱫᱚ ᱟᱵᱚ ᱥᱟᱶᱛᱟ ᱥᱚᱢᱟᱡᱽ ᱨᱮᱫᱚ ᱤᱧ ᱫᱚᱧ ᱢᱮᱱ ᱠᱮᱭᱟ ᱡᱮ ᱵᱟᱝ ᱵᱤᱪᱟᱹᱨ ᱞᱮᱠᱷᱟᱡ ᱜᱮ ᱴᱷᱤᱠᱚᱜᱼᱟ ᱱᱚᱝᱠᱟᱱᱟᱜ ᱠᱟᱛᱷᱟ ᱫᱚ᱾ ᱪᱮᱫᱟᱜ? ᱱᱚᱣᱟ ᱤᱭᱟᱹᱛᱮ, ᱡᱩᱫᱤ ᱛᱤᱦᱤᱧ ᱮᱴᱟᱝ ᱥᱚᱢᱟᱡᱽ ᱨᱮᱱ ᱜᱚᱜᱚ ᱦᱚᱲ ᱟᱠᱚᱣᱟᱜ ᱫᱷᱚᱨᱚᱢ ᱛᱷᱟᱱ ᱨᱮ ᱯᱩᱡᱟᱹ ᱞᱟᱹᱜᱤᱫ ᱛᱮ 100%, ᱢᱟᱱᱮ 100% ᱡᱩᱫᱤ ᱚᱫᱷᱤᱠᱟᱨ ᱢᱮᱱᱟᱜ ᱛᱟᱠᱚ, ᱛᱚ ᱡᱟᱹᱨᱩᱲ ᱟᱵᱚᱨᱮᱱ ᱜᱚᱜᱚ ᱦᱚᱲ ᱦᱚᱸ ᱛᱤᱦᱤᱧ ᱟᱵᱚᱣᱟᱜ ᱫᱷᱚᱨᱚᱢ ᱛᱷᱟᱱ, ᱟᱵᱚᱣᱟᱜ ᱫᱷᱚᱨᱚᱢ ᱜᱟᱲ ᱨᱮ ᱛᱤᱦᱤᱧ 100% ᱥᱮ 100% ᱵᱚᱸᱜᱟ ᱵᱩᱨᱩ ᱨᱮᱱᱟᱜ ᱚᱫᱷᱤᱠᱟᱨ ᱢᱮᱱᱟᱜ ᱛᱟᱠᱚᱣᱟ᱾ ᱤᱧᱟᱹᱜ ᱵᱤᱪᱟᱹᱨ, ᱟᱵᱚᱣᱟᱜ ᱫᱤᱥᱚᱢ ᱤᱭᱩᱴᱩᱵᱽ ᱪᱮᱱᱮᱞ ᱢᱟᱫᱽᱫᱷᱚᱢ ᱛᱮ ᱤᱧ ᱜᱚᱴᱟ ᱫᱤᱥᱚᱢ ᱨᱮᱱ ᱦᱚᱲ ᱛᱮᱦᱮᱧ ᱵᱟᱰᱟᱭ ᱦᱚᱪᱚᱭᱮᱫ ᱠᱚᱣᱟ᱾ ᱪᱮᱫᱟᱜ? ᱡᱩᱫᱤ ᱟᱵᱚᱨᱮᱱ ᱜᱚᱜᱚ ᱦᱚᱲ ᱟᱵᱚᱣᱟᱜ ᱫᱷᱚᱨᱚᱢ ᱛᱷᱟᱱ, ᱟᱵᱚᱣᱟᱜ ᱡᱟᱦᱮᱨ ᱛᱷᱟᱱ, ᱟᱵᱚᱣᱟᱜ ᱢᱟᱹᱡᱷᱤ ᱛᱷᱟᱱ ᱨᱮ ᱡᱩᱫᱤ ᱛᱤᱦᱤᱧ ᱟᱡ ᱵᱟᱭ ᱠᱚᱭ ᱫᱟᱲᱮᱭᱟᱜᱼᱟ, ᱟᱭᱟᱝ ᱜᱷᱟᱨᱚᱸᱡᱽ ᱞᱟᱹᱜᱤᱫ ᱥᱩᱠ ᱥᱩᱵᱤᱫᱷᱟ ᱟᱡ ᱵᱟᱭ ᱱᱮᱦᱚᱨ ᱫᱟᱲᱮᱭᱟᱜᱼᱟ, ᱛᱚᱵᱮ ᱚᱠᱟᱨᱮᱭ ᱱᱮᱦᱚᱨᱟ? ᱚᱠᱚᱭ ᱨᱮᱱ ᱵᱚᱸᱜᱟ ᱴᱷᱮᱡ ᱪᱟᱞᱟᱜᱼᱟ? ᱚᱠᱚᱭ ᱨᱮᱱ ᱵᱚᱸᱜᱟᱭ ᱫᱟᱨᱟᱢᱮᱭᱟᱭ? ᱚᱠᱚᱭᱴᱟᱜ ᱵᱚᱸᱜᱟᱭ ᱟᱛᱟᱝᱮᱭᱟᱭ? ᱵᱟᱰᱟᱭᱚᱜ ᱫᱚᱨᱠᱟᱨ ᱠᱟᱱᱟ ᱱᱚᱣᱟ ᱫᱚ᱾ ᱚᱱᱟ ᱢᱮᱱᱛᱮ ᱚᱱᱮ ᱵᱚᱱ ᱢᱮᱱ ᱟᱠᱟᱫ ᱞᱮᱠᱟ, ᱞᱟᱦᱟ ᱵᱷᱤᱰᱤᱭᱳ ᱢᱤᱫᱴᱮᱱ ᱢᱮᱱ ᱞᱮᱱᱟ ᱡᱮ ᱟᱢ ᱫᱚ ᱡᱟᱦᱟᱸ ᱡᱟᱹᱛᱤ ᱨᱮᱜᱮ ᱪᱟᱞᱟᱜ ᱥᱟᱱᱟᱭᱮᱫ ᱢᱮᱭᱟ, ᱚᱱᱟ ᱡᱟᱹᱛᱤ ᱨᱮᱱᱟᱜ ᱠᱨᱤᱭᱟᱹ ᱠᱚᱨᱚᱢ ᱢᱟᱲᱟᱝ ᱫᱚ ᱦᱟᱛᱟᱣ ᱦᱩᱭᱩᱜ ᱛᱟᱢᱟ, ᱛᱚᱵᱮ ᱜᱮᱢ ᱵᱚᱸᱜᱟ ᱵᱩᱨᱩ ᱫᱟᱲᱮᱭᱟᱜᱼᱟ᱾ ᱟᱨ ᱠᱨᱤᱭᱟᱹ ᱠᱚᱨᱚᱢ ᱫᱚ ᱪᱮᱫ? ᱡᱮ ᱟᱵᱚ ᱥᱟᱶᱛᱟ ᱨᱮᱱ ᱡᱟᱦᱟᱸ ᱛᱤᱱᱟᱹᱜ ᱜᱮ ᱜᱚᱜᱚ ᱦᱚᱲ ᱢᱮᱱᱟᱜ ᱠᱚ, ᱜᱤᱫᱟᱹᱨ ᱯᱤᱫᱟᱹᱨ ᱢᱮᱱᱟᱜ ᱠᱚ, ᱵᱟᱹᱦᱩ ᱵᱤᱴᱤ ᱢᱮᱱᱟᱜ ᱠᱚ, ᱟᱵᱚ ᱫᱚ ᱢᱤᱫᱴᱮᱱ ᱵᱚᱸᱜᱟᱣᱟᱱ ᱢᱟᱹᱱᱢᱤ ᱠᱟᱱᱟ ᱵᱚᱱ ᱟᱨ ᱪᱷᱟᱹᱴᱭᱟᱹᱨ ᱟᱠᱟᱱ ᱢᱟᱹᱱᱢᱤ ᱠᱟᱱᱟ ᱵᱚᱱ᱾ ᱪᱷᱟᱹᱴᱭᱟᱹᱨ ᱟᱠᱟᱱ ᱠᱷᱟᱡ ᱫᱚᱭ ᱵᱚᱸᱜᱟ ᱡᱤᱞ ᱫᱟᱠᱟᱭ ᱡᱚᱢ ᱫᱟᱲᱮᱭᱟᱜᱼᱟ, ᱪᱷᱟᱹᱴᱭᱟᱹᱨ ᱟᱠᱟᱱ ᱠᱷᱟᱡ ᱫᱚᱭ ᱡᱟᱦᱮᱨ ᱛᱷᱟᱱ ᱨᱮ ᱵᱚᱸᱜᱟ ᱫᱟᱲᱮᱭᱟᱜᱼᱟ, ᱪᱷᱟᱹᱴᱭᱟᱹᱨ ᱟᱠᱟᱱ ᱠᱷᱟᱡ ᱫᱚᱭ ᱢᱟᱹᱡᱷᱤ ᱛᱷᱟᱱ ᱨᱮ ᱵᱚᱸᱜᱟ ᱫᱟᱲᱮᱭᱟᱜᱼᱟ, ᱪᱷᱟᱹᱴᱭᱟᱹᱨ ᱟᱠᱟᱱ ᱠᱷᱟᱡ ᱫᱚᱭ ᱥᱟᱶᱛᱟ ᱥᱚᱢᱟᱡᱽ ᱨᱮᱱ ᱥᱟᱱᱟᱢ ᱵᱚᱸᱜᱟ ᱵᱩᱨᱩᱭ ᱫᱮᱵᱟ ᱥᱮᱵᱟ ᱫᱟᱲᱮᱭᱟᱠᱚᱣᱟ, ᱪᱷᱟᱹᱴᱭᱟᱹᱨ ᱟᱠᱟᱱ ᱠᱷᱟᱡ ᱫᱚᱭ ᱛᱤᱦᱤᱧ ᱥᱟᱶᱛᱟ ᱠᱚᱨᱮᱱᱟᱜ ᱡᱟᱦᱟᱸ ᱛᱤᱱᱟᱹᱜ ᱫᱷᱚᱨᱚᱢ ᱜᱟᱲ ᱢᱮᱱᱟᱜ, ᱚᱠᱟ ᱨᱮᱦᱚᱸ ᱢᱟᱱᱟ ᱵᱟᱹᱱᱩᱜᱼᱟ, ᱥᱟᱱᱟᱢ ᱡᱟᱭᱜᱟ ᱨᱮ ᱵᱚᱸᱜᱟ ᱵᱩᱨᱩ ᱫᱟᱲᱮᱭᱟᱜᱼᱟ ᱟᱵᱚᱨᱮᱱ ᱜᱚᱜᱚ ᱦᱚᱲ᱾ ᱱᱚᱣᱟ ᱚᱫᱷᱤᱠᱟᱨ ᱢᱮᱱᱟᱜ ᱛᱟᱠᱚᱣᱟ, ᱦᱚᱠ ᱢᱮᱱᱟᱜ ᱛᱟᱠᱚᱣᱟ᱾ ᱟᱨ ᱡᱩᱫᱤ ᱟᱫᱷᱟᱱ ᱦᱚᱲ ᱠᱚ ᱢᱮᱱᱮᱫ ᱠᱟᱱᱟ ᱟᱵᱚᱣᱟᱜ ᱡᱟᱦᱮᱨ ᱛᱷᱟᱱ ᱨᱮ ᱡᱟᱦᱟᱸᱭ ᱜᱚᱜᱚ ᱦᱚᱲ ᱡᱩᱫᱤ ᱵᱚᱞᱚ ᱞᱮᱱ ᱠᱷᱟᱡ, ᱛᱚ ᱯᱟᱥᱮᱡ ᱨᱮᱱᱟᱝ ᱠᱚ ᱵᱤᱪᱟᱹᱨᱚᱜ ᱠᱟᱱᱟ, ᱯᱟᱥᱮᱡ ᱴᱚᱞᱟ ᱵᱟᱹᱲᱤᱡᱚᱜ, ᱯᱟᱥᱮᱡ ᱥᱟᱶᱛᱟ ᱵᱟᱹᱲᱤᱡᱚᱜ, ᱯᱟᱥᱮᱡ ᱟᱛᱳ ᱨᱮ ᱟᱨᱟᱜ ᱥᱟᱫᱚᱢᱮ ᱠᱟᱢᱥᱟ, ᱢᱟᱱᱮ ᱯᱟᱥᱮᱡ ᱫᱚ ᱟᱹᱰᱤ ᱰᱷᱮᱨ ᱦᱩᱭ ᱫᱟᱲᱮᱭᱟᱜᱼᱟ᱾ ᱟᱨ ᱯᱟᱥᱮᱡ ᱨᱮᱫᱚ ᱤᱧ ᱫᱚᱧ ᱡᱩᱴᱤᱡᱟᱜ ᱠᱟᱱᱟ, ᱯᱟᱥᱮᱡ ᱢᱤᱫᱴᱮᱱ ᱠᱩᱧ ᱦᱚᱸ ᱦᱩᱭ ᱫᱟᱲᱮᱭᱟᱜᱼᱟ, ᱫᱚᱱ ᱜᱩᱡᱩᱜ ᱟᱢ᱾ ᱯᱟᱥᱮᱡ ᱨᱮᱫᱚ ᱚᱱᱟ ᱠᱩᱧ ᱦᱚᱸᱛᱚ ᱯᱟᱥᱮᱡ ᱢᱮᱱᱟᱜᱼᱟ ᱚᱸᱰᱮ ᱫᱚ᱾ ᱢᱮᱱᱠᱷᱟᱱ ᱟᱢ ᱢᱟ ᱡᱚᱛᱚᱢ ᱧᱮᱞᱮᱫ ᱠᱟᱱ ᱜᱮᱭᱟ, ᱚᱱᱟ ᱯᱟᱥᱟᱡ ᱟᱨ ᱯᱟᱥᱮᱡ ᱠᱟᱛᱷᱟ ᱠᱚᱫᱚ ᱚᱪᱚᱜ ᱜᱤᱰᱤ ᱠᱟᱜ ᱢᱟ᱾ ᱱᱚᱣᱟ ᱫᱚ ᱪᱮᱫ ᱦᱚᱸ ᱵᱟᱭ ᱦᱩᱭᱩᱜᱼᱟ᱾ ᱡᱩᱫᱤ ᱢᱤᱫᱴᱮᱱ ᱫᱤᱠᱩ ᱯᱩᱥᱤ ᱨᱮᱱ ᱛᱤᱦᱤᱧ ᱜᱚᱜᱚ ᱦᱚᱲ ᱟᱠᱚᱣᱟᱜ ᱫᱷᱚᱨᱚᱢ ᱛᱷᱟᱱ, ᱟᱠᱚᱣᱟᱜ ᱫᱩᱨᱜᱟ ᱛᱷᱟᱱ, ᱫᱮᱵᱤ ᱛᱷᱟᱱ ᱨᱮ ᱟᱡ ᱜᱚᱰ ᱡᱚᱦᱟᱨ ᱫᱟᱲᱮᱭᱟᱜᱼᱟᱭ, ᱟᱡ ᱮ ᱢᱟᱱᱥᱤᱠ ᱫᱟᱲᱮᱭᱟᱜᱼᱟ, ᱟᱡ ᱫᱮᱵᱟ ᱥᱮᱵᱟ ᱫᱟᱲᱮᱭᱟᱜᱼᱟ, ᱩᱱᱤᱭᱟᱜ ᱜᱷᱟᱨᱚᱸᱡᱽ ᱞᱟᱹᱜᱤᱫ ᱡᱩᱫᱤ ᱟᱡ ᱥᱟᱱᱛᱤᱭ ᱧᱟᱢᱟ, ᱛᱚ ᱟᱵᱚᱨᱮᱱ ᱜᱚᱜᱚ ᱦᱚᱲ ᱦᱚᱸ ᱟᱠᱚᱣᱟᱜ ᱜᱷᱟᱨᱚᱸᱡᱽ ᱨᱮ ᱫᱮᱵᱟ ᱥᱮᱵᱟᱭ ᱞᱟᱹᱜᱤᱫ ᱛᱮ, ᱟᱠᱚᱣᱟᱜ ᱡᱟᱦᱮᱨ ᱛᱷᱟᱱ ᱢᱟᱹᱡᱷᱤ ᱛᱷᱟᱱ ᱨᱮ ᱫᱮᱵᱟ ᱥᱮᱵᱟᱭ ᱞᱟᱹᱜᱤᱫ ᱛᱮ ᱯᱩᱨᱱᱚ ᱡᱟᱦᱟᱸᱴᱟᱜ ᱥᱚᱢᱚᱨᱛᱷᱚᱱ ᱟᱨ ᱥᱟᱯᱳᱨᱴ ᱥᱟᱱᱟᱢ ᱥᱚᱢᱟᱡᱽ ᱨᱮᱱ ᱦᱚᱲ ᱵᱚᱱ ᱮᱢᱟᱣᱟᱠᱚ ᱢᱟ᱾ ᱟᱡ ᱩᱱᱤ ᱜᱚᱜᱚ ᱦᱚᱲ ᱡᱟᱦᱟᱸᱭᱴᱟᱜ ᱟᱭᱟᱝ ᱜᱷᱟᱨᱚᱸᱡᱽ ᱞᱟᱹᱜᱤᱫ ᱛᱮᱜᱮ, ᱟᱭᱟᱝ ᱥᱚᱢᱟᱡᱽ ᱞᱟᱹᱜᱤᱫ ᱛᱮᱜᱮ ᱩᱱᱤ ᱫᱚᱭ ᱠᱚᱭ ᱵᱤᱱᱛᱤ ᱡᱚᱝᱟᱱᱟ ᱢᱟᱨᱟᱝ ᱵᱩᱨᱩ ᱡᱟᱦᱮᱨ ᱟᱭᱳ ᱴᱷᱮᱱ, ᱡᱮ, "ᱮ ᱢᱟᱨᱟᱝ ᱵᱩᱨᱩ ᱡᱟᱦᱮᱨ ᱟᱭᱳ, ᱢᱚᱬᱮ ᱠᱚ ᱛᱩᱨᱩᱭ ᱠᱚ ᱠᱟᱨᱟᱢ ᱜᱚᱸᱥᱟᱭ ᱞᱤᱴᱟᱹ ᱴᱷᱟᱹᱠᱩᱨ ᱡᱟᱦᱟᱸ ᱛᱤᱱᱟᱹᱜ ᱢᱮᱱᱟᱜ ᱯᱮᱭᱟ, ᱤᱧᱟᱹᱝ ᱜᱷᱟᱨᱚᱸᱡᱽ ᱨᱮ ᱡᱟᱦᱟᱸ ᱫᱚ ᱜᱤᱫᱟᱹᱨ ᱠᱚ ᱯᱤᱫᱟᱹᱨ ᱠᱚ ᱢᱮᱱᱟᱜ ᱠᱚᱛᱤᱧ, ᱪᱤᱞᱤ ᱢᱮᱱᱟᱜ ᱠᱚᱛᱤᱧ, ᱱᱩᱠᱩ ᱟᱡ ᱞᱟᱹᱜᱤᱫ, ᱟᱭᱟᱝ ᱜᱷᱟᱨᱚᱸᱡᱽ ᱞᱟᱹᱜᱤᱫ ᱟᱹᱰᱤ ᱵᱮᱥ ᱮ ᱢᱮᱱᱟ, ᱟᱹᱰᱤ ᱵᱮᱥ ᱮ ᱨᱚᱲᱟ, ᱟᱨ ᱟᱡ ᱨᱮᱱ ᱜᱷᱟᱨᱚᱸᱡᱽ ᱨᱮᱱ ᱡᱟᱦᱟᱸ ᱛᱤᱱᱟᱹᱜ ᱜᱮ ᱯᱟᱯ ᱯᱩᱝᱲᱤ ᱢᱮᱱᱟᱜ ᱠᱚ, ᱥᱤᱢ ᱥᱩᱠᱨᱤ ᱢᱮᱱᱟᱜ ᱠᱚ, ᱜᱟᱹᱭ ᱰᱟᱝᱨᱟ ᱢᱮᱱᱟᱜ ᱠᱚ, ᱡᱚᱢ ᱧᱩ ᱠᱚ ᱢᱮᱱᱟᱜ ᱛᱟᱭ, ᱱᱚᱣᱟ ᱞᱟᱹᱜᱤᱫ ᱜᱮ ᱟᱡ ᱨᱮᱱ ᱵᱚᱸᱜᱟ ᱵᱩᱨᱩ ᱡᱩᱫᱤ ᱟᱡ ᱮ ᱱᱮᱦᱚᱨ ᱵᱤᱱᱛᱤ, ᱟᱡ ᱮ ᱠᱚᱭ ᱡᱚᱝᱟᱱᱟᱭ, ᱛᱚ ᱱᱚᱣᱟ ᱞᱟᱹᱜᱤᱫ ᱛᱮ ᱪᱮᱫ ᱵᱟᱹᱲᱤᱡ ᱮ ᱠᱟᱹᱢᱤ ᱠᱟᱱᱟ? ᱟᱨ ᱚᱠᱟ ᱴᱷᱮᱱ ᱟᱨᱟᱜ ᱥᱟᱫᱚᱢᱮ ᱠᱟᱢᱥᱟᱜ ᱠᱟᱱᱟ? ᱯᱟᱥᱮᱡ ᱨᱮᱱᱟᱜ ᱠᱟᱛᱷᱟ ᱫᱚ ᱵᱟᱹᱜᱤ ᱜᱤᱰᱤ ᱪᱟᱵᱟᱣᱟᱜ ᱢᱮ ᱥᱟᱱᱟᱢ᱾ ᱟᱨ ᱡᱩᱫᱤ ᱚᱥᱩᱵᱤᱫᱷᱟ ᱟᱵᱚᱣᱟᱜ ᱥᱚᱢᱟᱡᱽ ᱨᱮ ᱡᱩᱫᱤ ᱟᱵᱚᱣᱟᱜ ᱫᱷᱚᱨᱚᱢ ᱜᱟᱲ ᱨᱮ ᱡᱩᱫᱤ ᱟᱵᱚᱨᱮᱱ ᱜᱚᱜᱚ ᱦᱚᱲ ᱵᱟᱵᱚᱱ ᱵᱚᱸᱜᱟ ᱵᱩᱨᱩ ᱦᱚᱪᱚ ᱟᱠᱚᱣᱟ, ᱛᱚ ᱮᱸᱰᱮᱠᱷᱟᱱ ᱫᱚ ᱛᱤᱱᱟᱹᱜ ᱚᱥᱩᱵᱤᱫᱷᱟ ᱦᱩᱭᱩᱜ ᱠᱟᱱᱟ, ᱱᱚᱣᱟ ᱨᱮᱱᱟᱜ ᱠᱟᱛᱷᱟ ᱤᱧ ᱫᱟᱨᱥᱟᱣᱮᱫ ᱠᱟᱱᱟ ᱟᱵᱚᱣᱟᱜ ᱫᱤᱥᱚᱢ ᱭᱩᱴᱩᱵᱽ ᱪᱮᱱᱮᱞ ᱨᱮ᱾ ᱡᱩᱫᱤ ᱛᱤᱦᱤᱧ ᱟᱵᱚᱨᱮᱱ ᱜᱚᱜᱚ ᱦᱚᱲ ᱟᱵᱚᱣᱟᱜ ᱫᱷᱚᱨᱚᱢ ᱜᱟᱲ ᱫᱷᱚᱨᱚᱢ ᱛᱷᱟᱱ ᱨᱮᱵᱚᱱ ᱢᱟᱱᱟ ᱠᱚᱣᱟ, ᱛᱚ ᱦᱟᱴ ᱯᱟᱛᱟ ᱪᱷᱟᱛᱟ ᱡᱟᱦᱟᱸ ᱛᱤᱱᱟᱹᱜ ᱦᱩᱭᱩᱜ ᱠᱟᱱ, ᱱᱚᱣᱟ ᱫᱚ ᱟᱹᱫᱤᱵᱟᱹᱥᱤ ᱠᱚᱣᱟᱜ ᱫᱚ ᱵᱟᱝ ᱠᱟᱱᱟ ᱛᱚ᱾ ᱧᱮᱧᱮᱞ ᱡᱟᱦᱟᱸ ᱛᱤᱱᱟᱹᱜ ᱦᱩᱭᱩᱜ ᱠᱟᱱ, ᱠᱟᱹᱞᱤ ᱧᱮᱧᱮᱞ, ᱟᱹᱫᱤᱵᱟᱹᱥᱤᱭᱟᱜ ᱫᱚ ᱵᱟᱝ ᱠᱟᱱᱟ ᱛᱚ? ᱫᱩᱨᱜᱟ ᱧᱮᱧᱮᱞ ᱦᱩᱭᱩᱜ ᱠᱟᱱ, ᱟᱹᱫᱤᱵᱟᱹᱥᱤᱭᱟᱜ ᱫᱚ ᱵᱟᱝ ᱠᱟᱱᱟ ᱛᱚ? ᱛᱚ ᱥᱟᱶᱛᱟ ᱥᱚᱢᱟᱡᱽ ᱨᱮᱱ ᱜᱚᱜᱚ ᱦᱚᱲ ᱡᱩᱫᱤ ᱛᱤᱦᱤᱧ ᱥᱟᱶᱛᱟ ᱡᱟᱹᱛᱤ ᱜᱮᱵᱚᱱ ᱢᱟᱱᱟ ᱠᱚᱣᱟ, ᱟᱵᱚᱣᱟᱜ ᱡᱟᱦᱮᱨ ᱛᱷᱟᱱ ᱨᱮ ᱟᱞᱚᱢ ᱵᱚᱸᱜᱟ ᱵᱩᱨᱩᱱᱟ, ᱛᱚ ᱥᱟᱶᱛᱟ ᱡᱟᱹᱛᱤ ᱨᱮᱱ ᱜᱚᱜᱚ ᱦᱚᱲ ᱛᱤᱦᱤᱧ ᱠᱚ ᱪᱟᱞᱟᱜ ᱠᱟᱱᱟ ᱫᱮᱵᱤ ᱛᱷᱟᱱ ᱛᱮ, ᱫᱮᱵᱤ ᱮᱱᱮᱡ, ᱫᱮᱵᱤ ᱢᱮᱞᱟ ᱧᱮᱞ, ᱠᱟᱹᱞᱤ ᱢᱮᱞᱟ ᱧᱮᱞ, ᱫᱮᱵᱤ ᱯᱩᱡᱟᱹ ᱧᱮᱞ, ᱠᱟᱹᱞᱤ ᱯᱩᱡᱟᱹ ᱧᱮᱞ᱾ ᱛᱚ ᱥᱟᱶᱛᱟ ᱥᱚᱢᱟᱡᱽ ᱨᱮᱱ ᱛᱤᱦᱤᱧ ᱫᱚ ᱜᱚᱜᱚ ᱦᱚᱲ ᱠᱚ ᱪᱟᱞᱟᱜ ᱠᱟᱱ ᱠᱷᱟᱡ ᱫᱚ ᱛᱤᱦᱤᱧ ᱫᱚ ᱥᱟᱶᱛᱟ ᱫᱚ ᱪᱮᱫᱟᱜ ᱵᱟᱭ ᱢᱟᱱᱟᱭᱮᱫ ᱠᱚᱣᱟ ᱚᱸᱰᱮ ᱫᱚ? ᱵᱤᱪᱟᱹᱨᱚᱜ ᱫᱚᱨᱠᱟᱨ ᱠᱟᱱᱟ ᱥᱮ ᱵᱟᱝ ᱛᱤᱦᱤᱧ ᱫᱤᱥᱚᱢ ᱨᱮᱱ ᱦᱚᱲ ᱱᱚᱣᱟ? ᱡᱩᱫᱤ ᱟᱯᱱᱟᱨᱟᱜ ᱛᱤᱦᱤᱧ ᱫᱷᱚᱨᱚᱢ ᱜᱟᱲ ᱨᱮ ᱡᱩᱫᱤ ᱟᱯᱱᱟᱨ ᱨᱮᱱ ᱜᱚᱜᱚ ᱦᱚᱲᱮᱢ ᱢᱟᱱᱟᱭᱮᱫᱮ ᱠᱟᱱᱟ, ᱛᱚ ᱪᱷᱟᱹᱛᱤᱠ ᱟᱛᱮ ᱪᱟᱞᱟᱜ ᱠᱟᱱ ᱠᱷᱟᱱ ᱫᱚ ᱚᱸᱰᱮ ᱛᱚ ᱟᱨᱦᱚᱸ ᱢᱟᱱᱟ ᱫᱚᱨᱠᱟᱨ ᱠᱟᱱᱟ᱾ ᱛᱚ ᱩᱠᱩᱨ ᱚᱱᱟ ᱵᱟᱵᱚᱱ ᱵᱤᱪᱟᱹᱨᱚᱜ ᱠᱟᱱ ᱫᱚ? ᱛᱚ ᱱᱚᱣᱟ ᱡᱩᱫᱤ ᱵᱟᱵᱚᱱ ᱵᱤᱪᱟᱹᱨᱚᱜ ᱠᱟᱱᱟ, ᱛᱚ ᱥᱚᱢᱟᱡᱽ ᱨᱮᱫᱚ ᱪᱮᱫ ᱵᱚᱱ ᱵᱤᱪᱟᱹᱨᱚᱜ ᱠᱟᱱᱟ ᱟᱵᱚ ᱫᱚ? ᱚᱱᱟ ᱤᱭᱟᱹᱛᱮ ᱡᱟᱭᱜᱟ ᱡᱟᱭᱜᱟ ᱨᱮ ᱧᱮᱞ ᱟᱠᱟᱱᱟ ᱡᱮ ᱟᱵᱚᱨᱮᱱ ᱜᱚᱜᱚ ᱦᱚᱲ ᱟᱵᱚᱣᱟᱜ ᱫᱷᱚᱨᱚᱢ ᱛᱷᱟᱱ ᱨᱮ ᱛᱤᱦᱤᱧ ᱜᱚᱴᱟ ᱠᱚ ᱢᱟᱱᱟᱭᱮᱫ ᱠᱚ ᱠᱷᱟᱹᱛᱤᱨ ᱛᱮ ᱦᱩᱭᱩᱜ ᱠᱟᱱᱟ, ᱯᱟᱥᱮᱡ ᱪᱚ ᱤᱧ ᱦᱚᱧ ᱴᱷᱤᱠᱚᱜ ᱟᱹᱧ ᱫᱩᱨᱜᱟᱣᱟᱜ ᱛᱷᱟᱱ ᱨᱮ ᱪᱟᱞᱟᱣ ᱠᱟᱛᱮ᱾ ᱢᱚᱡᱽᱵᱩᱨᱚᱱ ᱵᱚᱥ ᱛᱮ ᱛᱤᱦᱤᱧ ᱮᱴᱟᱜᱟᱜ ᱵᱚᱸᱜᱟ ᱵᱩᱨᱩ ᱛᱷᱟᱱ ᱨᱮᱠᱚ ᱪᱟᱞᱟᱜ ᱠᱟᱱᱟ, ᱠᱟᱹᱞᱤ ᱫᱮᱵᱤ ᱫᱩᱨᱜᱟᱹ ᱛᱷᱟᱱ ᱨᱮᱠᱚ ᱪᱟᱞᱟᱜ ᱠᱟᱱᱟ, ᱟᱨ ᱚᱱᱟ ᱫᱩᱨᱜᱟᱹ ᱛᱷᱟᱱ ᱨᱮ ᱪᱟᱞᱟᱣ ᱠᱟᱛᱮ ᱛᱤᱦᱤᱧ ᱟᱠᱚᱣᱟᱜ ᱵᱚᱦᱚᱜ ᱠᱚ ᱠᱚᱴᱮᱡ ᱮᱫ ᱠᱟᱱ ᱛᱟᱠᱚᱣᱟ᱾ ᱟᱨ ᱚᱸᱰᱮ ᱠᱚ ᱵᱚᱸᱜᱟ ᱵᱩᱨᱩᱜ ᱠᱟᱱᱟ᱾ ᱭᱟᱱᱮ ᱠᱤ ᱟᱵᱚᱨᱮᱱ ᱜᱚᱜᱚ ᱦᱚᱲ ᱟᱢ ᱴᱷᱮᱡ ᱢᱟ ᱟᱢᱟᱝ ᱫᱩᱣᱟᱹᱨ ᱢᱟᱢ ᱞᱟᱜᱟ ᱧᱤᱨ ᱜᱚᱫ ᱠᱟᱫᱮ, ᱟᱨᱦᱚᱸ ᱫᱤᱠᱩᱣᱟᱜ ᱫᱩᱣᱟᱹᱨ ᱛᱮᱢ ᱵᱷᱮᱡᱟ ᱜᱚᱫ ᱠᱟᱫᱮᱭᱟ ᱚᱸᱰᱮ᱾ ᱪᱮᱫ ᱱᱚᱣᱟ ᱟᱵᱚᱣᱟᱜ ᱥᱚᱢᱟᱡᱽ ᱨᱮ ᱵᱷᱟᱹᱜᱤ ᱠᱟᱛᱷᱟ ᱠᱟᱱᱟ? ᱫᱩᱠ ᱵᱩᱡᱷᱟᱹᱜᱼᱟ ᱛᱤᱦᱤᱧ, ᱡᱮ ᱛᱤᱦᱤᱧ ᱥᱟᱶᱛᱟ ᱥᱚᱢᱟᱡᱽ ᱨᱮᱱ ᱦᱚᱲ ᱛᱤᱦᱤᱧ ᱵᱩᱫᱽᱫᱷᱤᱡᱤᱵᱤ, ᱟᱹᱠᱤᱞ ᱜᱮᱭᱟᱱᱟᱱ, ᱵᱩᱫᱷ ᱜᱟᱹᱨᱭᱟᱹ ᱠᱚ ᱛᱤᱦᱤᱧ ᱪᱮᱫ ᱵᱚᱱ ᱵᱤᱪᱟᱹᱨᱚᱜ ᱠᱟᱱᱟ ᱟᱵᱚᱣᱟᱜ ᱥᱟᱶᱛᱟ ᱞᱟᱹᱜᱤᱫ ᱛᱮ? ᱟᱹᱰᱤ ᱫᱩᱠ ᱵᱩᱡᱷᱟᱹᱜᱼᱟ᱾ ᱟᱨ ᱵᱤᱪᱟᱹᱨᱚᱜ ᱠᱟᱛᱷᱟ ᱠᱟᱱᱟ ᱱᱚᱣᱟ ᱠᱚᱫᱚ᱾ ᱛᱚ ᱛᱤᱦᱤᱧ ᱟᱵᱚᱨᱮᱱ ᱜᱚᱜᱚ ᱦᱚᱲ ᱡᱩᱫᱤ ᱟᱵᱚᱣᱟᱜ ᱡᱟᱦᱮᱨ ᱛᱷᱟᱱ, ᱢᱟᱹᱡᱷᱤ ᱛᱷᱟᱱ, ᱟᱵᱚᱨᱮᱱ ᱡᱟᱦᱟᱸ ᱛᱤᱱᱟᱹᱜ ᱜᱮ ᱫᱮᱵ ᱫᱮᱵᱟᱞᱳᱠ ᱫᱮᱵᱟᱜᱚᱱ ᱢᱮᱱᱟᱜ ᱠᱚ, ᱱᱩᱠᱩ ᱦᱚᱛᱮᱡ ᱛᱮ ᱡᱩᱫᱤ ᱥᱟᱱᱟᱢ ᱡᱤᱱᱤᱥ ᱜᱮ ᱛᱤᱦᱤᱧ ᱥᱩᱠ ᱥᱩᱵᱤᱫᱷᱟ ᱠᱚ ᱧᱟᱢᱟ, ᱟᱨ ᱱᱩᱠᱩ ᱦᱚᱛᱮᱡ ᱛᱮ ᱥᱟᱱᱟᱢ ᱦᱚᱲ ᱟᱵᱚᱨᱮᱱ ᱠᱚ ᱯᱮᱨᱮᱡᱚᱜᱼᱟ ᱠᱚ, ᱛᱷᱩᱢ ᱫᱟᱲᱮ ᱠᱚ ᱧᱟᱢᱟ, ᱛᱚ ᱟᱵᱚᱨᱮᱱ ᱵᱩᱡᱷᱟᱹᱜ ᱠᱟᱱᱟ ᱢᱤᱫᱴᱮᱱ ᱦᱚᱸ ᱮᱴᱟᱝ ᱵᱚᱸᱜᱟ ᱵᱩᱨᱩ ᱨᱮ ᱯᱟᱥᱮᱡ ᱰᱚᱵᱚᱜ ᱨᱮᱱᱟᱜ ᱢᱚᱠᱟ ᱫᱚ ᱵᱟᱠᱚ ᱧᱟᱢᱟ᱾ ᱠᱟᱨᱚᱱ ᱟᱢᱨᱮᱱ ᱵᱚᱸᱜᱟ ᱵᱩᱨᱩ, ᱟᱵᱚᱨᱮᱱ ᱵᱚᱸᱜᱟ ᱵᱩᱨᱩ ᱨᱮ ᱥᱟᱱᱟᱢ ᱡᱤᱱᱤᱥ ᱡᱩᱫᱤ ᱩᱱᱤ ᱯᱩᱨᱟᱹᱜ ᱠᱟᱱ ᱛᱟᱭᱟ, ᱛᱚ ᱮᱸᱰᱮᱠᱷᱟᱱ ᱠᱟᱹᱞᱤ ᱛᱷᱟᱱ, ᱫᱮᱵᱤ ᱛᱷᱟᱱ, ᱜᱚᱱᱮᱥ ᱛᱷᱟᱱ, ᱫᱩᱨᱜᱟᱹ ᱛᱷᱟᱱ ᱪᱮᱫᱟᱜ ᱠᱚ ᱪᱟᱞᱟᱜᱼᱟ? ᱩᱪᱤᱛ ᱵᱟᱝ ᱠᱟᱱᱟ ᱪᱟᱞᱟᱜ ᱨᱮᱱᱟᱜ, ᱟᱨ ᱵᱟᱠᱚ ᱪᱟᱞᱟᱜᱼᱟ᱾ ᱛᱚ ᱟᱵᱚ ᱥᱚᱢᱟᱡᱽ ᱨᱮᱱ ᱦᱚᱲ ᱜᱮ ᱡᱟᱦᱟᱸ ᱵᱟᱵᱚᱱ ᱵᱚᱞᱚ ᱦᱚᱪᱚ ᱟᱠᱚ ᱠᱟᱱᱟ ᱟᱵᱚᱣᱟᱜ ᱫᱷᱚᱨᱚᱢ ᱜᱟᱲ ᱫᱷᱚᱨᱚᱢ ᱛᱷᱟᱱ ᱛᱮ, ᱚᱱᱟ ᱠᱷᱟᱹᱛᱤᱨ ᱛᱮ ᱟᱵᱚ ᱥᱚᱢᱟᱡᱽ ᱵᱷᱟᱴᱠᱟᱜ ᱠᱟᱱᱟ, ᱛᱮᱦᱮᱧ ᱮᱴᱟᱜ ᱰᱟᱦᱟᱨ ᱥᱮᱫ ᱠᱚ ᱪᱟᱞᱟᱜ ᱠᱟᱱᱟ᱾ ᱟᱨ ᱮᱴᱟᱜ ᱠᱚ ᱢᱟ ᱯᱨᱚᱛᱤᱵᱚᱱᱫᱷ ᱵᱟᱹᱱᱩᱜ ᱛᱟᱠᱚᱣᱟ, ᱫᱤᱠᱩ ᱟᱠᱚᱣᱟᱜ ᱛᱷᱟᱱ ᱨᱮᱠᱚ ᱯᱩᱡᱟᱹᱜᱼᱟ, ᱠᱷᱨᱤᱥᱴᱟᱱ ᱟᱠᱚᱣᱟᱜ ᱛᱷᱟᱱ ᱨᱮᱠᱚ ᱯᱩᱡᱟᱹᱜᱼᱟ, ᱥᱟᱱᱟᱢ ᱜᱮ ᱜᱚ ᱵᱟᱵᱟ ᱢᱮᱥᱟᱞ ᱠᱟᱛᱮ, ᱢᱩᱥᱞᱤᱢ ᱟᱠᱚᱣᱟᱜ ᱛᱷᱟᱱ ᱨᱮᱠᱚ ᱯᱩᱡᱟᱹᱜᱼᱟ, ᱥᱤᱠᱷ ᱟᱠᱚᱣᱟᱜ ᱛᱷᱟᱱ ᱨᱮᱠᱚ ᱯᱩᱡᱟᱹᱜᱼᱟ, ᱡᱮᱱ ᱟᱠᱚᱣᱟᱜ ᱛᱷᱟᱱ ᱨᱮᱠᱚ ᱯᱩᱡᱟᱹᱜᱼᱟ, ᱵᱩᱫᱷ ᱟᱠᱚᱣᱟᱜ ᱛᱷᱟᱱ ᱨᱮᱠᱚ ᱯᱩᱡᱟᱹᱜᱼᱟ, ᱟᱨ ᱚᱸᱰᱮ ᱥᱟᱱᱟᱢ ᱜᱚᱜᱚ ᱵᱟᱵᱟ ᱢᱮᱥᱟᱞ ᱠᱟᱛᱮ ᱠᱚ ᱵᱚᱸᱜᱟ ᱵᱩᱨᱩᱱᱟ ᱟᱨ ᱠᱚ ᱯᱩᱡᱟᱹᱜᱼᱟ᱾ ᱚᱠᱚᱭᱟᱜ ᱦᱚᱸ ᱵᱷᱮᱫ ᱵᱟᱹᱱᱩᱜ ᱛᱟᱠᱚᱣᱟ, ᱵᱷᱟᱣ ᱵᱟᱹᱱᱩᱜ ᱛᱟᱠᱚᱣᱟ, ᱟᱨ ᱚᱠᱚᱭ ᱦᱚᱸ ᱵᱟᱠᱚ ᱢᱮᱛᱟ ᱠᱚᱣᱟ, "ᱟᱢ ᱜᱟᱞᱟᱛ ᱜᱮᱭᱟᱢ, ᱵᱟᱹᱲᱤᱡᱚᱜ ᱟᱢ, ᱪᱮᱫ ᱪᱮᱠᱟᱜᱼᱟ?" ᱚᱠᱚᱭ ᱦᱚᱸ ᱵᱟᱠᱚ ᱢᱮᱛᱟ ᱠᱚᱣᱟ᱾ ᱢᱮᱱᱠᱷᱟᱱ ᱟᱵᱚ ᱥᱟᱶᱛᱟ ᱨᱮᱫᱚ ᱵᱚᱱ ᱢᱮᱛᱟ ᱠᱚᱣᱟ ᱡᱮ ᱟᱢ ᱜᱚᱜᱚ ᱦᱚᱲᱮᱢ ᱵᱚᱞᱚ ᱞᱮᱱᱠᱷᱟᱱ ᱡᱟᱦᱮᱨ ᱛᱷᱟᱱ ᱵᱟᱹᱲᱤᱡ ᱜᱮᱭᱟ, ᱢᱮᱱᱠᱷᱟᱱ ᱤᱧ ᱫᱚᱧ ᱢᱮᱱᱮᱫ ᱠᱟᱱᱟ ᱱᱚᱣᱟ ᱥᱟᱶᱛᱟ ᱨᱮᱱᱟᱜ ᱵᱤᱪᱟᱹᱨ ᱫᱚ ᱚᱱᱟ ᱫᱚ ᱜᱟᱞᱟᱛ ᱠᱟᱱᱟ᱾ ᱜᱚᱜᱚ ᱦᱚᱲ ᱫᱚ ᱛᱮᱦᱮᱧ ᱢᱟᱱ ᱵᱚᱱ ᱮᱢᱟ ᱠᱚᱣᱟ, ᱥᱚᱢᱢᱟᱱ ᱵᱚᱱ ᱮᱢᱟ ᱠᱚᱣᱟ, ᱟᱨ ᱵᱚᱸᱜᱟ ᱵᱩᱨᱩ ᱨᱮᱱᱟᱜ ᱦᱚᱸ ᱚᱫᱷᱤᱠᱟᱨ ᱵᱚᱱ ᱮᱢᱟ ᱠᱚᱢᱟ, ᱟᱨ ᱩᱱᱤ ᱫᱚ ᱟᱭᱟᱝ ᱜᱷᱟᱨᱚᱸᱡᱽ ᱨᱮᱱᱟᱜ ᱥᱩᱠ ᱥᱩᱵᱤᱫᱷᱟ ᱞᱟᱹᱜᱤᱫ ᱜᱮ ᱵᱚᱸᱜᱟ ᱵᱩᱨᱩᱭᱟᱭ᱾ ᱚᱠᱚᱭᱴᱟᱜ ᱦᱚᱸ ᱛᱤᱥ ᱦᱚᱸ ᱜᱚᱜᱚ ᱦᱚᱲ ᱫᱚ ᱵᱟᱠᱚ ᱢᱮᱱᱟ ᱢᱮᱱᱛᱮ ᱦᱟᱹᱱᱤᱭᱟᱜ ᱜᱷᱟᱨᱚᱸᱡᱽ ᱨᱮ ᱦᱟᱹᱱᱤᱭ ᱜᱚᱡᱚᱜ ᱢᱟ, ᱦᱟᱹᱱᱤᱭᱟᱜ ᱜᱷᱟᱨᱚᱸᱡᱽ ᱨᱮ ᱱᱩᱭᱮ ᱜᱚᱡᱚᱜ ᱢᱟ, ᱱᱚᱝᱠᱟ ᱠᱚ ᱵᱚᱸᱜᱟ ᱵᱩᱨᱩᱭᱟ? ᱚᱡᱷᱟ ᱫᱚᱠᱚ ᱵᱟᱝ ᱠᱟᱱᱟ ᱱᱩᱠᱩ ᱫᱚ᱾ ᱟᱠᱚᱣᱟᱜ ᱜᱷᱟᱨᱚᱸᱡᱽ ᱨᱮᱱ ᱫᱷᱚᱨᱚᱢ ᱵᱚᱸᱜᱟ ᱠᱟᱱᱟ ᱠᱚ, ᱫᱷᱚᱨᱚᱢ ᱵᱚᱸᱜᱟ ᱢᱮᱱᱛᱮ ᱟᱠᱚ ᱠᱚ ᱵᱚᱸᱜᱟ ᱵᱩᱨᱩᱭᱟ᱾ ᱟᱨ ᱟᱠᱚᱣᱟᱜ ᱜᱷᱟᱨᱚᱸᱡᱽ ᱨᱮ ᱪᱮᱫ ᱞᱮᱠᱟᱨᱮ ᱚᱱᱟ ᱟᱹᱠᱤᱞ ᱵᱟᱹᱛᱤ ᱢᱟᱨᱥᱟᱞ ᱨᱟᱠᱟᱵᱚᱜᱼᱟ, ᱱᱚᱣᱟ ᱜᱮ ᱟᱠᱚ ᱠᱚ ᱱᱮᱦᱚᱨ ᱵᱤᱱᱛᱤᱜᱼᱟ ᱵᱚᱸᱜᱟ ᱵᱩᱨᱩ ᱴᱷᱮᱱ᱾ ᱥᱚᱢᱟᱱ ᱚᱫᱷᱤᱠᱟᱨ ᱵᱚᱱ ᱮᱢᱟ ᱠᱚᱢᱟ᱾ ᱡᱟᱦᱟᱸ ᱡᱟᱦᱟᱸ ᱪᱷᱮᱛᱨᱚ ᱨᱮ ᱧᱮᱞ ᱟᱠᱟᱱᱟ ᱵᱟᱠᱚ ᱵᱚᱞᱚ ᱦᱚᱪᱚ ᱟᱠᱚᱣᱟ, ᱵᱚᱞᱚᱜ ᱢᱟᱠᱚ, ᱟᱨ ᱱᱚᱣᱟ ᱵᱚᱱ ᱵᱤᱪᱟᱹᱨᱚᱜ ᱢᱟ᱾ ᱟᱨ ᱡᱩᱫᱤ ᱟᱵᱚᱣᱟᱜ ᱵᱚᱸᱜᱟ ᱵᱩᱨᱩ ᱵᱚᱱ ᱢᱟᱱᱟ ᱠᱚᱣᱟ, ᱛᱚ ᱛᱤᱦᱤᱧ ᱮᱴᱟᱜ ᱛᱷᱟᱱ, ᱫᱤᱠᱩ ᱠᱚᱣᱟᱜ ᱛᱷᱟᱱ, ᱪᱷᱟᱹᱛᱤᱠ ᱠᱚᱣᱟᱜ ᱛᱷᱟᱱ ᱪᱟᱞᱟᱜ ᱨᱮ, ᱦᱟᱴ ᱯᱟᱛᱟ ᱧᱮᱧᱮᱞ ᱵᱟᱡᱟᱨ ᱪᱟᱞᱟᱜ ᱨᱮ ᱟᱵᱚᱨᱮᱱ ᱜᱚᱜᱚ ᱦᱚᱲ ᱵᱟᱵᱚᱱ ᱵᱨᱮᱠ ᱫᱟᱲᱮᱭᱟᱠᱚᱣᱟ᱾ ᱠᱟᱨᱚᱱ ᱚᱸᱰᱮ ᱜᱮ ᱜᱚᱜᱚ ᱦᱚᱲ ᱟᱢ ᱡᱩᱫᱤ ᱥᱟᱣᱟᱞ ᱞᱟᱢ ᱠᱷᱟᱡ, ᱟᱵᱚᱣᱟᱜ ᱛᱷᱟᱱ ᱨᱮᱢᱟ ᱟᱢ ᱢᱟ ᱵᱟᱢ ᱵᱚᱸᱜᱟ ᱦᱚᱪᱚᱣᱟᱹᱧ ᱠᱟᱱ, ᱛᱚ ᱮᱴᱟᱜ ᱛᱷᱟᱱ ᱫᱚ ᱪᱮᱫᱟᱜ ᱵᱟᱹᱧ ᱪᱟᱞᱟᱜᱼᱟ? ᱛᱚ ᱮᱸᱰᱮᱠᱷᱟᱱ ᱪᱮᱫ ᱮᱢ ᱢᱮᱛᱟᱭᱟ? ᱥᱟᱣᱟᱞ ᱨᱮᱱᱟᱜ ᱡᱚᱵᱟᱵ ᱵᱟᱹᱱᱩᱜᱼᱟ᱾ ᱟᱫᱚ ᱚᱱᱟ ᱢᱮᱱᱛᱮ ᱫᱮᱞᱟᱝ ᱵᱚᱱ ᱮᱴᱟᱜ ᱛᱷᱟᱱ ᱨᱮ ᱟᱵᱚᱨᱮᱱ ᱜᱚᱜᱚ ᱦᱚᱲ ᱵᱚᱸᱜᱟ ᱵᱩᱨᱩ ᱫᱚ, ᱪᱷᱟᱹᱛᱤᱠ ᱠᱚᱣᱟᱜ ᱛᱷᱟᱱ ᱨᱮ ᱵᱚᱸᱜᱟ ᱵᱩᱨᱩ ᱫᱚ ᱮᱠᱫᱚᱢ ᱱᱤᱦᱟᱹᱛ ᱢᱟᱱᱟ ᱜᱮᱭᱟ, ᱟᱞᱚᱵᱚᱱ ᱪᱟᱞᱟᱣ ᱦᱚᱪᱚ ᱟᱠᱚ ᱢᱟ᱾ ᱟᱨ ᱟᱵᱚᱣᱟᱜ ᱛᱷᱟᱱ ᱨᱮᱜᱮ ᱡᱟᱦᱮᱨ ᱜᱟᱲ ᱢᱟᱹᱡᱷᱤ ᱜᱟᱲ ᱨᱮᱠᱚ ᱵᱚᱸᱜᱟ ᱵᱩᱨᱩᱜ ᱢᱟ᱾ ᱟᱨ ᱱᱚᱣᱟ ᱞᱟᱹᱜᱤᱫ ᱛᱮ ᱟᱵᱚᱨᱮᱱ ᱜᱚᱜᱚ ᱦᱚᱲ ᱟᱹᱰᱤ ᱥᱟᱭ ᱥᱟᱭ ᱥᱟᱨᱦᱟᱣ ᱵᱚᱱ ᱮᱢᱟᱣ ᱠᱚᱢᱟ, ᱥᱟᱯᱳᱨᱴ ᱵᱚᱱ ᱮᱢᱟᱣ ᱠᱚᱢᱟ, ᱫᱟᱲᱮ ᱵᱚᱱ ᱮᱢᱟᱣ ᱠᱚᱢᱟ᱾ ᱟᱨ ᱟᱵᱚᱣᱟᱜ ᱜᱷᱟᱨᱚᱸᱡᱽ ᱞᱟᱹᱜᱤᱫ ᱜᱮ ᱱᱩᱠᱩ ᱫᱚ ᱥᱩᱠ ᱟᱨ ᱥᱩᱵᱤᱫᱷᱟ ᱠᱚ ᱥᱟᱸᱫᱮᱥ ᱠᱚ ᱠᱚᱠᱚᱭᱟ᱾ ᱱᱤᱭᱟᱹ ᱠᱚ ᱵᱤᱪᱟᱹᱨ ᱜᱮ ᱛᱤᱦᱤᱧ ᱟᱵᱚᱨᱮᱱ ᱜᱚᱜᱚ ᱦᱚᱲ ᱛᱤᱦᱤᱧ ᱟᱵᱚᱣᱟᱜ ᱢᱟᱹᱡᱷᱤ ᱜᱟᱲ ᱥᱮ ᱡᱟᱦᱮᱨ ᱜᱟᱲ ᱨᱮ ᱠᱚ ᱵᱚᱸᱜᱟ ᱫᱟᱲᱮᱭᱟᱜᱼᱟ ᱥᱮ ᱵᱟᱝ, ᱚᱱᱟ ᱨᱮᱱᱟᱜ ᱵᱤᱪᱟᱹᱨ ᱛᱟᱦᱮᱸ ᱠᱟᱱᱟ᱾ ᱟᱵᱚᱣᱟᱜ ᱫᱤᱥᱚᱢ ᱤᱭᱩᱴᱩᱵᱽ ᱪᱮᱱᱮᱞ ᱫᱚᱭ ᱢᱮᱱᱮᱫ ᱠᱟᱱᱟ, ᱟᱨ ᱤᱧ ᱵᱤᱪᱟᱹᱨᱤᱧ ᱫᱚᱦᱚᱭᱮᱫ ᱠᱟᱱᱟ ᱡᱮ ᱟᱵᱚᱨᱮᱱ ᱜᱚᱜᱚ ᱦᱚᱲ ᱡᱟᱦᱮᱨ ᱜᱟᱲ ᱢᱟᱹᱡᱷᱤ ᱜᱟᱲ ᱵᱚᱸᱜᱟᱜ ᱞᱟᱹᱜᱤᱫ ᱛᱮ ᱥᱟᱱᱟᱢ ᱥᱚᱢᱟᱡᱽ ᱨᱮᱱ ᱥᱟᱭ ᱥᱟᱨᱦᱟᱣ ᱵᱚᱱ ᱮᱢᱟ ᱠᱚᱢᱟ, ᱟᱵᱚ ᱞᱟᱹᱜᱤᱫ ᱜᱮ ᱢᱚᱡᱽ ᱦᱩᱭᱩᱜᱼᱟ᱾ ᱟᱨ ᱟᱵᱚ ᱞᱟᱹᱜᱤᱫ ᱜᱮ ᱡᱟᱦᱟᱸᱴᱟᱜ ᱟᱥᱤᱨᱵᱟᱫᱽ ᱛᱷᱩᱢ ᱫᱟᱲᱮ ᱵᱚᱱ ᱧᱟᱢᱟ ᱟᱨ ᱟᱹᱛᱤ ᱩᱛᱛᱷᱟᱱ ᱦᱩᱭᱩᱜ ᱛᱟᱵᱚᱣᱟ᱾ ᱟᱨ ᱥᱚᱢᱟᱡᱽ ᱨᱮᱱᱟᱜ ᱡᱟᱦᱟᱸᱴᱟᱜ ᱢᱟᱨᱥᱟᱞ ᱵᱟᱹᱛᱤ ᱫᱚ ᱛᱤᱦᱤᱧ ᱜᱚᱜᱚ ᱦᱚᱲ ᱦᱚᱛᱮᱡ ᱛᱮᱜᱮ ᱟᱵᱚᱣᱟᱜ ᱜᱷᱟᱨᱚᱸᱡᱽ ᱫᱚᱠᱚ, ᱢᱟᱱᱮ ᱫᱷᱚᱨᱚᱢ ᱠᱟᱛᱷᱟ ᱞᱮᱠᱟ ᱛᱮᱠᱚ ᱢᱟᱨᱥᱟᱞ ᱞᱟᱦᱟᱭ ᱛᱟᱵᱚᱣᱟ᱾ ᱱᱤᱭᱟᱹ ᱠᱚ ᱢᱮᱱ ᱠᱟᱛᱮ ᱜᱮ ᱛᱤᱦᱤᱧᱟᱜ ᱴᱚᱯᱤᱠᱥ ᱤᱧ ᱱᱚᱰᱮᱧ ᱫᱚᱦᱚ ᱞᱮᱫᱟ, ᱱᱚᱣᱟᱧ ᱢᱩᱪᱟᱹᱫ ᱠᱮᱫᱟ᱾ ᱢᱟ ᱥᱟᱱᱟᱢ ᱠᱚ ᱟᱹᱰᱤ ᱜᱩᱱᱢᱟᱱ ᱡᱚᱦᱟᱨ ᱤᱧ ᱯᱟᱦᱴᱟ ᱠᱷᱚᱱ᱾